ᱛᱤᱱᱟᱹᱜ ᱰᱩᱯᱞᱤᱠᱮᱴ ᱥᱟᱱᱛᱟᱲ ᱢᱮᱱᱟᱜ ᱠᱚᱣᱟ, ᱤᱥᱟᱭ ᱥᱟᱱᱛᱟᱲ ᱠᱚ, ᱩᱱᱠᱩ ᱡᱟᱦᱟᱸᱭ ᱤᱧᱟᱹᱜ ᱵᱷᱤᱰᱤᱭᱳ ᱨᱮ ᱦᱮᱡ ᱠᱟᱛᱮ ᱵᱟᱹᱲᱤᱡ ᱵᱟᱹᱲᱤᱡ ᱠᱚ ᱠᱚᱢᱮᱱᱴ ᱤᱧ ᱠᱟᱱᱟ, ᱥᱟᱶᱛᱮ ᱠᱤᱪᱷᱩ ᱡᱟᱦᱟᱸ ᱰᱩᱯᱞᱤᱠᱮᱴ ᱤᱭᱩᱴᱩᱵᱟᱨ ᱠᱚ ᱢᱮᱱᱟᱜ ᱠᱚᱣᱟ, ᱡᱟᱦᱟᱸ ᱫᱚ ᱤᱧᱟᱹᱜ ᱠᱷᱤᱞᱟᱯ ᱨᱮ ᱵᱷᱤᱰᱤᱭᱳ ᱠᱚ ᱵᱮᱱᱟᱣ ᱠᱟᱱᱟ, ᱩᱱᱠᱩ ᱵᱟᱠᱷᱨᱟ ᱜᱮ ᱛᱮᱦᱮᱧ ᱫᱚ ᱥᱯᱮᱥᱟᱞ ᱨᱤᱯᱞᱟᱭ ᱵᱷᱤᱰᱤᱭᱳ ᱠᱟᱱᱟ᱾ ᱠᱷᱟᱹᱲᱤ ᱨᱮᱢ ᱡᱚᱵᱮᱭᱤᱧᱟ ᱢᱮᱱᱛᱮ, ᱥᱮ ᱟᱯᱮ ᱡᱟᱦᱟᱸ ᱛᱤᱱᱟᱹᱜ ᱤᱥᱟᱭ ᱢᱮᱱᱟᱜ ᱯᱮᱭᱟ, ᱤᱧ ᱞᱟᱹᱭ ᱟᱯᱮ ᱠᱟᱹᱱᱟᱹᱧ ᱡᱮ ᱡᱟᱦᱟᱸ ᱛᱤᱱᱟᱹᱜ ᱰᱩᱯᱞᱤᱠᱮᱴ ᱤᱧᱟᱹᱜ ᱵᱟᱹᱲᱤᱡ ᱵᱟᱹᱲᱤᱡ ᱯᱮ ᱠᱚᱢᱮᱱᱴ ᱮᱜᱼᱟ, ᱩᱱᱟᱹᱜ ᱦᱚᱸ ᱚᱠᱟᱛ ᱛᱟᱯᱮ ᱵᱟᱹᱱᱩᱜᱼᱟ ᱡᱮ ᱤᱧ ᱵᱟᱝᱜᱟᱞ ᱠᱤ ᱠᱷᱟᱹᱲᱤ ᱨᱮᱯᱮ ᱡᱚᱵᱮ ᱫᱟᱲᱮᱭᱟᱹᱧᱟ ᱢᱮᱱᱛᱮ᱾ ᱡᱟᱦᱟᱸ ᱛᱤᱱᱟᱹᱜ ᱱᱚᱰᱮ ᱤᱧᱟᱹᱜ ᱵᱷᱤᱰᱤᱭᱳ ᱨᱮᱯᱮ ᱠᱚᱢᱮᱱᱴ ᱮᱫ ᱫᱚ, ᱵᱟᱹᱲᱤᱡ ᱵᱟᱹᱲᱤᱡ ᱯᱮ ᱠᱚᱢᱮᱱᱴ ᱮᱜᱼᱟ, ᱡᱟᱦᱟᱸ ᱛᱤᱱᱟᱹᱜ ᱰᱩᱯᱞᱤᱠᱮᱴ ᱢᱮᱱᱟᱜ ᱯᱮᱭᱟ, ᱡᱟᱦᱟᱸ ᱛᱤᱱᱟᱹᱜ ᱰᱩᱯᱞᱤᱠᱮᱴ ᱢᱮᱱᱟᱜ ᱯᱮᱭᱟ, ᱟᱯᱮ ᱡᱷᱚᱛᱚ ᱠᱟᱯᱩᱨᱩᱥ ᱠᱟᱱᱟ ᱯᱮ᱾ ᱟᱯᱮ ᱟᱨ ᱱᱚᱝᱠᱟᱱ ᱟᱨᱮᱥᱮᱥ ᱦᱚᱲ ᱠᱚ ᱥᱚᱸᱜᱮ ᱡᱚᱛᱚ ᱥᱚᱢᱚᱭ ᱥᱚᱛᱚᱨᱠ ᱟᱨ ᱥᱟᱵᱫᱷᱟᱱ ᱵᱚᱱ ᱛᱟᱦᱮᱱᱟ, ᱟᱨ ᱱᱩᱠᱩ ᱠᱷᱚᱱ ᱛᱤᱱᱟᱹᱜ ᱦᱩᱭ ᱫᱟᱲᱮᱭᱟᱜᱼᱟ ᱟᱹᱰᱤ ᱥᱟᱺᱜᱤᱧ ᱨᱮᱵᱚᱱ ᱛᱟᱦᱮᱱᱟ᱾ ᱟᱨ ᱵᱟᱝᱠᱷᱟᱱ ᱨᱚᱲ ᱠᱷᱟᱡ ᱠᱤᱪᱷᱩ ᱦᱚᱲ ᱟᱢ ᱟᱨᱮᱥ ᱠᱚ ᱢᱮᱛᱟᱢᱟ᱾ ᱤᱧᱟᱹᱜ ᱧᱩᱛᱩᱢ ᱠᱟᱱᱟ ᱵᱟᱵᱩ ᱴᱩᱰᱩ, ᱟᱯᱮ ᱯᱮ ᱧᱮᱞ ᱮᱫᱟ NS ᱢᱤᱰᱤᱭᱟ᱾ ᱛᱮᱦᱮᱧ ᱤᱧ ᱜᱟᱞᱢᱟᱨᱟᱣᱟ ᱵᱤᱞᱟᱥᱤᱱᱤ ᱴᱩᱰᱩ, ᱡᱮ ᱵᱚᱞᱮ ᱟᱵᱚ ᱥᱚᱢᱟᱡᱽ ᱛᱟᱞᱟ ᱨᱮᱱ ᱯᱟᱦᱞᱤ ᱮᱭᱥᱟᱱ ᱢᱟᱹᱭ ᱜᱤᱫᱽᱨᱟᱹ ᱠᱟᱱ ᱛᱟᱵᱚᱱᱟᱭ, ᱡᱮ ᱵᱚᱞᱮ ᱥᱚᱢᱟᱡᱽ ᱯᱨᱚᱛᱤ ᱨᱚᱲ ᱮᱫᱟ, ᱥᱚᱢᱟᱡᱽ ᱞᱟᱹᱜᱤᱫ ᱨᱚᱲ ᱮᱫᱟ, ᱡᱮ ᱟᱵᱚᱣᱟᱜ ᱥᱚᱢᱟᱡᱽ ᱪᱮᱫ ᱞᱮᱠᱟᱛᱮ ᱵᱤᱠᱟᱥᱚᱜᱼᱟ, ᱥᱮ ᱟᱵᱚᱣᱟᱜ ᱥᱚᱢᱟᱡᱽ ᱪᱮᱫ ᱞᱮᱠᱟᱛᱮ ᱩᱱᱱᱚᱛᱤᱭᱟ, ᱚᱱᱟ ᱞᱟᱹᱜᱤᱫ ᱨᱚᱲ ᱮᱫᱟ᱾ ᱥᱮ ᱟᱭᱢᱟ ᱞᱮᱠᱟᱱᱟᱜ ᱢᱚᱡᱽ ᱜᱮ, ᱢᱚᱡᱽ ᱢᱚᱡᱽ ᱵᱷᱤᱰᱤᱭᱳᱭ ᱟᱹᱜᱩᱭᱮᱫᱟ᱾ ᱞᱮᱠᱤᱱ ᱠᱤᱪᱷᱩ ᱜᱟᱱ ᱦᱚᱲ ᱟᱵᱚ ᱥᱚᱢᱟᱡᱽ ᱨᱮ ᱩᱱᱤᱭᱟᱜ ᱠᱟᱛᱷᱟ ᱵᱟᱠᱚ ᱯᱟᱪᱟᱣ ᱫᱟᱲᱮᱭᱟᱜ ᱠᱟᱱᱟ, ᱩᱱᱤᱭᱟᱜ ᱠᱟᱛᱷᱟ ᱠᱚ ᱟᱥᱠᱮᱛ ᱠᱚ ᱟᱹᱭᱠᱟᱹᱣ ᱮᱫᱟ᱾ ᱪᱮᱫᱟᱜ? ᱥᱟᱹᱨᱤ ᱜᱮᱵᱚ ᱢᱮᱱᱟ, ᱥᱟᱹᱨᱤ ᱜᱮᱵᱚ ᱢᱮᱱ ᱠᱟᱫᱟ, ᱥᱟᱹᱨᱤ ᱠᱟᱛᱷᱟᱢ ᱢᱮᱱ ᱨᱚᱲᱟ ᱛᱚ ᱚᱱᱟ ᱠᱤᱪᱷᱩ ᱦᱚᱲ ᱥᱟᱭᱜᱟᱫ ᱠᱚ ᱟᱹᱭᱠᱟᱹᱣᱟ, ᱟᱥᱠᱮᱛ ᱠᱚ ᱟᱹᱭᱠᱟᱹᱣᱟ, ᱦᱟᱨᱦᱟᱛ ᱠᱚ ᱟᱹᱭᱠᱟᱹᱣᱟ᱾ ᱚᱱᱠᱟᱜᱮ ᱵᱤᱞᱟᱥᱤᱱᱤ ᱴᱩᱰᱩ ᱥᱚᱸᱜᱮ ᱛᱮ ᱦᱩᱭᱩᱜ ᱠᱟᱱᱟ᱾ ᱤᱧ ᱩᱱᱤᱭᱟᱜ ᱵᱷᱤᱰᱤᱭᱳᱧ ᱧᱮᱞ ᱛᱟᱭᱟ, ᱟᱹᱰᱤ ᱢᱚᱡᱽ ᱢᱚᱡᱽ ᱵᱷᱤᱰᱤᱭᱳ ᱵᱮᱱᱟᱣᱟ, ᱟᱹᱰᱤ ᱢᱚᱡᱽ ᱢᱚᱡᱽ ᱠᱟᱛᱷᱟᱭ ᱨᱚᱲᱟ᱾ ᱞᱮᱠᱤᱱ ᱠᱤᱪᱷᱩ ᱦᱚᱲ ᱟᱭᱢᱟ ᱞᱮᱠᱟᱱ ᱠᱟᱛᱷᱟ ᱠᱚ ᱢᱮᱛᱟᱭ ᱠᱟᱱᱟ᱾ ᱱᱟᱥᱮᱭᱟᱜ ᱩᱱᱤᱭᱟᱜ ᱵᱷᱤᱰᱤᱭᱳ ᱟᱸᱡᱚᱢ ᱛᱟᱭ ᱯᱮ, ᱛᱤᱱᱟᱹᱜ ᱢᱚᱡᱽ ᱢᱚᱡᱽ ᱠᱟᱛᱷᱟᱭ ᱨᱚᱲ ᱮᱫᱟ᱾ ᱵᱚᱞᱮ ᱡᱟᱵᱟᱵ ᱮ ᱮᱢ ᱟᱠᱟᱫ ᱠᱚᱣᱟ, ᱚᱠᱚᱭ ᱠᱚ ᱱᱩᱠᱩ ᱢᱤᱫᱴᱮᱡ ᱤᱭᱩᱴᱩᱵᱟᱨ ᱦᱮᱱᱟᱜ ᱠᱚᱣᱟ, ᱚᱱᱠᱟᱭ ᱞᱟᱹᱭ ᱮᱫᱟ ᱤᱥᱟᱹᱭ ᱦᱚᱲ ᱠᱟᱱᱟ ᱠᱚ, ᱚᱱᱠᱟᱭ ᱞᱟᱹᱭ ᱮᱫᱟ᱾ ᱟᱫᱚ ᱟᱯᱮ ᱧᱮᱞ ᱯᱮ, ᱡᱤᱛᱱᱟ ᱵᱷᱤ ᱤᱭᱩᱴᱩᱵᱟᱨ ᱦᱮᱱᱟᱜ ᱠᱚᱣᱟ, ᱥᱮ ᱚᱠᱚᱭ ᱠᱚᱢᱮᱱᱴ ᱮᱫ ᱠᱟᱱ ᱩᱱᱤ ᱵᱟᱨᱮᱛᱮ ᱵᱟᱹᱲᱤᱡ ᱵᱟᱹᱲᱤᱡ, ᱟᱯᱮ ᱪᱮᱫ ᱯᱮ ᱜᱩᱱᱟᱹᱱᱚᱜ ᱠᱟᱱᱟ? ᱵᱩᱡᱷᱟᱹᱣ ᱵᱟᱹᱧ ᱧᱟᱢ ᱮᱫᱟ᱾ ᱟᱯᱮ ᱟᱵᱚ ᱥᱚᱢᱟᱡᱽ ᱛᱟᱞᱟᱨᱮ ᱢᱤᱫᱴᱮᱱ ᱯᱟᱹᱦᱞᱤ ᱚᱱᱠᱟᱱᱟᱜ ᱢᱟᱹᱭ ᱜᱤᱫᱽᱨᱟᱹ ᱥᱮ ᱢᱤᱫᱴᱮᱱ ᱠᱩᱲᱤ ᱜᱤᱫᱽᱨᱟᱹ ᱦᱮᱡ ᱟᱠᱟᱱ ᱛᱟᱵᱚᱱᱟ, ᱵᱚᱞᱮ ᱥᱚᱢᱟᱡᱽ ᱯᱨᱚᱛᱤ ᱨᱚᱲ ᱮᱫᱟ, ᱫᱤᱥᱚᱢ ᱯᱨᱚᱛᱤ ᱨᱚᱲ ᱮᱫᱟ, ᱛᱤᱱᱟᱹᱜ ᱢᱚᱡᱽ ᱠᱟᱛᱷᱟ ᱠᱟᱱᱟ᱾ ᱞᱮᱠᱤᱱ ᱠᱤᱪᱷᱩ ᱦᱚᱲ ᱡᱚᱞᱚᱱᱚᱜ ᱦᱚᱲ, ᱚᱠᱟ ᱠᱚᱨᱮ ᱡᱚᱞᱚᱱ ᱛᱩᱫ ᱠᱚᱫᱚ ᱵᱩᱡᱷᱟᱹᱣ ᱵᱟᱝ, ᱞᱮᱠᱤᱱ ᱱᱩᱭᱟᱜ ᱠᱟᱛᱷᱟ ᱵᱟᱠᱚ ᱥᱟᱦᱟᱣ ᱫᱟᱲᱮᱭᱟᱛᱟᱭ ᱠᱟᱱᱟ᱾ ᱧᱮᱞ ᱯᱮ, ᱟᱵᱚ ᱥᱚᱢᱟᱡᱽ ᱛᱟᱞᱟᱨᱮ ᱩᱱᱟᱹᱜ ᱠᱩᱲᱤ ᱜᱤᱫᱽᱨᱟᱹ ᱢᱮᱱᱟᱜ ᱠᱚᱣᱟ, ᱞᱟᱦᱟ ᱠᱚ ᱦᱤᱡᱩᱜ ᱠᱟᱱᱟ? ᱵᱟᱠᱚ ᱦᱤᱡᱩᱜ ᱠᱟᱱᱟ᱾ ᱞᱮᱠᱤᱱ ᱱᱩᱭ ᱫᱟᱵᱟᱣ ᱵᱚᱞᱮ, ᱫᱟᱵᱟᱣ ᱱᱩᱭ ᱵᱤᱞᱟᱥᱤᱱᱤ ᱴᱩᱰᱩ ᱫᱟᱵᱟᱣ ᱞᱟᱹᱜᱤᱫ ᱛᱤᱱᱟᱹᱜ ᱟᱭᱢᱟ ᱞᱮᱠᱟᱱ ᱤᱭᱩᱴᱩᱵᱟᱨ ᱠᱚ ᱦᱤᱡᱩᱜ ᱠᱟᱱᱟ, ᱟᱭᱢᱟ ᱞᱮᱠᱟᱱ ᱵᱟᱹᱲᱤᱡ ᱵᱟᱹᱲᱤᱡ ᱠᱚᱢᱮᱱᱴ ᱠᱟᱛᱮ ᱠᱚ ᱮᱜᱮᱨ ᱫᱮᱭᱟ᱾ ᱚᱠᱟ ᱫᱚᱭ ᱢᱮᱱ ᱠᱮᱫᱟ ᱵᱚᱞᱮ ᱤᱭᱟᱹ, ᱚᱠᱟ ᱫᱚ ᱟᱸᱡᱚᱢ ᱦᱚᱸ ᱵᱟᱝ ᱢᱚᱱᱮᱭᱟ, ᱯᱟᱲᱦᱟᱣ ᱵᱟᱝ ᱢᱚᱱᱮ ᱢᱟ, ᱚᱱᱠᱟᱱᱟᱜ ᱠᱚᱢᱮᱱᱴ ᱦᱤᱡᱩᱜ ᱠᱟᱱᱟ᱾ ᱵᱚᱞᱮ ᱜᱟᱱᱫᱟ ᱛᱮ ᱜᱟᱱᱫᱟ ᱥᱮ ᱵᱮᱦᱛᱚᱨ ᱛᱮ ᱵᱮᱦᱛᱚᱨ, ᱵᱟᱹᱲᱤᱡ ᱥᱮ ᱵᱟᱹᱲᱤᱡ, ᱚᱱᱠᱟᱱ ᱠᱚᱢᱮᱱᱴ ᱩᱱᱤᱭᱟᱜ ᱵᱷᱤᱰᱤᱭᱳ ᱢᱟᱫᱽᱫᱷᱚᱢ ᱛᱮ ᱦᱤᱡᱩᱜ ᱠᱟᱱᱟ᱾ ᱥᱮ ᱚᱱᱠᱟᱱᱟᱜ ᱠᱚᱢᱮᱱᱴ ᱠᱚ ᱠᱚᱢᱮᱱᱴ ᱟᱭ ᱠᱟᱱᱟ᱾ ᱚᱱᱠᱟᱱᱟᱜ ᱠᱤᱪᱷᱩ ᱤᱭᱩᱴᱩᱵᱟᱨ ᱩᱱᱠᱩ ᱠᱚ ᱵᱟᱹᱲᱤᱡ ᱵᱟᱹᱲᱤᱡ ᱥᱚᱵᱫᱚ ᱠᱚ ᱢᱮᱛᱟᱭᱟ᱾ ᱚᱠᱚᱭ ᱟᱢ ᱥᱚᱢᱟᱡᱽ ᱯᱨᱚᱛᱤᱢ ᱨᱚᱲᱮᱫ ᱠᱟᱱ ᱠᱷᱟᱡ ᱫᱚ ᱚᱱᱮ RSS ᱨᱮᱱ ᱫᱟᱞᱟᱞ ᱢᱮᱛᱟᱢᱟ ᱥᱮ ᱪᱮᱫ ᱤᱭᱟᱹ ᱠᱩᱪ ᱠᱟᱨᱭᱚᱠᱚᱨᱛᱟᱭ ᱢᱮᱛᱟᱢᱟ᱾ ᱵᱚᱞᱮ ᱥᱚᱢᱟᱡᱽ ᱯᱨᱚᱛᱤᱢ ᱨᱚᱲ ᱠᱷᱟᱡ ᱵᱚᱞᱮ ᱫᱟᱞᱟᱞᱮᱢ ᱵᱮᱱᱟᱣᱟ, ᱥᱚᱢᱟᱡᱽ ᱯᱨᱚᱛᱤ ᱡᱮ ᱫᱤᱥᱚᱢ ᱯᱨᱚᱛᱤᱢ ᱨᱚᱲ ᱠᱷᱟᱡ ᱫᱟᱞᱟᱞᱮᱢ ᱵᱮᱱᱟᱣᱟ᱾ ᱟᱥᱮ ᱱᱩᱠᱩ ᱫᱚ ᱪᱮᱫ ᱞᱮᱠᱟ ᱠᱟᱱᱟ ᱵᱚᱞᱮ, ᱤᱥᱟᱹᱭ ᱦᱚᱲ ᱠᱟᱱᱟ ᱠᱚ ᱵᱚᱞᱮ, ᱤᱥᱟᱹᱭ ᱦᱚᱲ ᱱᱩᱠᱩ ᱵᱤᱨᱳᱫᱷ ᱮᱫᱟ᱾ ᱵᱤᱞᱟᱥᱤᱱᱤ ᱴᱩᱰᱩ ᱱᱤᱭᱮ ᱢᱮᱱᱫᱟ ᱵᱚᱞᱮ ᱱᱩᱠᱩ ᱤᱥᱟᱹᱭ ᱦᱚᱲ ᱠᱟᱱᱟ᱾ ᱟᱯᱮ ᱞᱟᱹᱭ ᱛᱟᱵᱚᱱ ᱯᱮ ᱡᱮ ᱱᱤᱝᱠᱟ ᱟᱵᱚ ᱥᱚᱢᱟᱡᱽ ᱛᱟᱞᱟ ᱨᱮᱠᱚ ᱦᱤᱡᱩᱜ ᱠᱟᱱᱟ ᱢᱟᱹᱭ ᱜᱤᱫᱽᱨᱟᱹ ᱠᱚ, ᱢᱚᱡᱽ ᱢᱚᱡᱽ ᱠᱚ ᱠᱟᱹᱢᱤᱭᱮᱫᱟ, ᱱᱩᱠᱩ ᱟᱯᱮ ᱫᱚ ᱵᱚᱞᱮ ᱪᱮᱫ ᱵᱚᱞᱮ ᱱᱩᱠᱩᱣᱟᱜ ᱦᱚᱥᱞᱟ ᱮᱢ ᱫᱚᱨᱠᱟᱨ ᱠᱟᱱᱟ᱾ ᱟᱯᱮ ᱫᱚ ᱩᱱᱤ ᱟᱭᱢᱟ ᱞᱮᱠᱟᱱ ᱠᱚᱢᱮᱱᱴ ᱢᱟᱫᱽᱫᱷᱚᱢ ᱛᱮᱯᱮ ᱮᱜᱮᱨ ᱫᱮᱭᱟ, ᱤᱭᱩᱴᱩᱵᱽ ᱢᱟᱫᱽᱫᱷᱚᱢ ᱵᱮᱱᱟᱣ ᱠᱟᱛᱮ ᱩᱱᱠᱩ ᱯᱮ ᱮᱜᱮᱨ ᱫᱮᱭᱟ᱾ ᱪᱮᱫ ᱞᱮᱠᱟ ᱱᱤᱭᱟᱹ ᱠᱟᱛᱷᱟ ᱫᱚ? ᱟᱵᱚ ᱥᱚᱢᱟᱡᱽ ᱛᱟᱞᱟ ᱟᱹᱰᱤ ᱠᱚᱢ ᱦᱚᱲ ᱠᱚ ᱤᱭᱩᱴᱩᱵᱽ ᱨᱮᱠᱚ ᱦᱤᱡᱩᱜ ᱠᱟᱱᱟ, ᱞᱮᱠᱤᱱ ᱠᱩᱪᱷᱩ ᱱᱩᱠᱩ ᱠᱩᱪᱷᱩ ᱤᱭᱩᱴᱩᱵᱟᱨ, ᱠᱩᱪᱷᱩ ᱠᱚᱢᱮᱱᱴ ᱠᱚ ᱦᱚᱲ, ᱟᱯᱮ ᱪᱮᱫ ᱯᱮ ᱢᱚᱱᱮᱭᱟᱜ ᱠᱟᱱᱟ? ᱟᱵᱚᱣᱟᱜ ᱥᱚᱢᱟᱡᱽ ᱛᱤᱱᱟᱹᱜ ᱯᱤᱪᱷᱲᱟᱣᱟ ᱢᱮᱱᱟᱜᱼᱟ, ᱛᱤᱱᱟᱹᱜ ᱟᱜᱮ ᱪᱟᱞᱟᱜ ᱞᱟᱦᱟ ᱨᱮᱱᱟᱜ ᱠᱩᱨᱩᱢᱩᱴᱩᱭᱮᱫᱟ᱾ ᱟᱨ ᱤᱧ ᱥᱮᱞᱩᱴ ᱟᱭ ᱠᱟᱱᱟ ᱵᱤᱞᱟᱥᱤᱱᱤ ᱴᱩᱰᱩ, ᱪᱮᱫᱟᱜ ᱪᱚ ᱟᱵᱚ ᱥᱚᱢᱟᱡᱽ ᱛᱟᱞᱟ ᱨᱮ ᱯᱮᱦᱞᱤ ᱚᱱᱠᱟᱱ ᱢᱟᱹᱭ ᱜᱤᱫᱽᱨᱟᱹ ᱠᱟᱱᱟᱭ ᱡᱮ ᱵᱚᱞᱮ ᱥᱚᱢᱟᱡᱽ ᱯᱨᱚᱛᱤ ᱨᱚᱲ ᱮᱫᱟ, ᱫᱤᱥᱚᱢ ᱯᱨᱚᱛᱤ ᱨᱚᱲ ᱮᱫᱟ᱾ ᱟᱨ ᱞᱮᱠᱤᱱ ᱠᱩᱪᱷᱩ ᱱᱩᱠᱩ ᱤᱭᱩᱴᱩᱵᱟᱨ ᱟᱹᱰᱤ ᱟᱥᱠᱮᱛ ᱤᱧ ᱧᱮᱞᱮᱫ ᱠᱚᱣᱟ᱾ ᱟᱜᱟᱨ ᱥᱮᱱᱟᱜ ᱵᱟᱝ ᱱᱩᱠᱩ ᱪᱟᱞᱟᱣ ᱠᱟᱛᱮ ᱟᱰᱮ ᱯᱟᱥᱮ ᱛᱟᱦᱮᱱ ᱠᱷᱟᱱ ᱩᱱᱠᱩ ᱢᱚᱡᱽ ᱛᱮᱧ ᱠᱩᱞᱤ ᱠᱚᱣᱟ᱾ ᱟᱨᱮ, ᱟᱣᱠᱟᱛ ᱵᱟᱹᱱᱩᱜ ᱛᱟᱯᱮᱭᱟ ᱥᱚᱢᱟᱡᱽ ᱵᱟᱨᱮᱛᱮ ᱢᱤᱫᱴᱮᱡ ᱡᱟᱦᱟᱱᱟᱜ ᱨᱚᱲ ᱵᱟᱯᱮ ᱨᱚᱲ ᱫᱟᱲᱮᱭᱟᱜᱼᱟ᱾ ᱟᱨ ᱵᱤᱞᱟᱥᱤᱱᱤ ᱴᱩᱰᱩ ᱯᱮ ᱤᱭᱟᱹ ᱩᱱᱤ ᱯᱮ ᱦᱟᱱᱟ ᱱᱤᱭᱟᱹ ᱠᱚᱢᱮᱱᱴ ᱛᱮᱯᱮ ᱮᱜᱮᱨ ᱫᱮᱭᱟ᱾ ᱟᱢᱟᱜ ᱟᱣᱠᱟᱛ ᱪᱮᱫ ᱢᱮᱱᱟᱜ ᱛᱟᱢᱟ? ᱥᱚᱢᱟᱡᱽ ᱯᱨᱚᱛᱤ ᱪᱮᱫ ᱨᱚᱲ ᱤᱭᱟᱹ ᱫᱚ ᱫᱚᱦᱚᱭᱮᱫᱟ? ᱟᱢᱟᱜ ᱪᱮᱫ ᱤᱭᱟᱹ ᱟᱣᱠᱟᱛ ᱢᱮᱱᱟᱜ ᱛᱟᱢᱟ ᱵᱷᱟᱭ? ᱥᱚᱢᱟᱡᱽ ᱯᱨᱚᱛᱤ ᱟᱢ ᱪᱮᱫ ᱮᱢ ᱨᱚᱲ ᱟᱠᱟᱫᱟ? ᱟᱢᱟᱜ ᱡᱟᱹᱛᱤ ᱯᱨᱚᱛᱤ ᱪᱮᱫ ᱮᱢ ᱨᱚᱲ ᱟᱠᱟᱫᱟ? ᱡᱮ ᱥᱚᱢᱟᱡᱽ ᱨᱮ ᱟᱹᱛᱩᱜ ᱠᱟᱱᱟᱢ, ᱟᱹᱛᱩ ᱯᱨᱚᱛᱤ ᱪᱮᱫ ᱮᱢ ᱨᱚᱲ ᱟᱠᱟᱫᱟ? ᱦᱮᱸ? ᱟᱨ ᱯᱷᱟᱞᱛᱩ ᱦᱟᱱᱟ ᱱᱤᱭᱟᱹ ᱯᱮ ᱵᱚᱦᱚᱥᱚᱜ ᱠᱟᱱᱟ᱾ ᱟᱢ ᱥᱚᱢᱟᱡᱽ ᱯᱨᱚᱛᱤ ᱫᱚ ᱠᱳᱭ ᱫᱟᱭᱤᱛᱛᱚ ᱵᱟᱹᱱᱩᱜ ᱛᱟᱢᱟ, ᱠᱳᱭ ᱤᱪᱪᱷᱟ ᱵᱟᱹᱱᱩᱜ ᱛᱟᱢᱟ ᱡᱮ ᱥᱚᱢᱟᱡᱽ ᱪᱮᱠᱟᱛᱮ ᱵᱤᱠᱟᱥᱚᱜᱼᱟ᱾ ᱚᱠᱚᱭ ᱵᱤᱠᱟᱥ ᱞᱟᱹᱜᱤᱫ ᱨᱚᱲ ᱠᱟᱱᱟ, ᱟᱢ ᱫᱚ ᱦᱟᱱᱟ ᱱᱤᱛᱚᱜ ᱯᱮ ᱮᱜᱮᱨᱮᱭᱟ, ᱦᱟᱱᱟ ᱱᱤᱛᱚᱜ ᱠᱚ ᱵᱟᱹᱲᱤᱡ ᱵᱟᱹᱲᱤᱡ ᱨᱩᱦᱮᱫᱮᱭᱟ᱾ ᱚᱠᱚᱭ ᱠᱟᱹᱢᱤ ᱠᱟᱹᱢᱤ ᱦᱚᱸ ᱵᱟᱢ ᱠᱟᱹᱢᱤ ᱦᱚᱪᱚᱭᱟ, ᱵᱟᱝ ᱫᱚ ᱠᱷᱩᱫ ᱟᱢ ᱦᱚᱸᱢ ᱠᱟᱹᱢᱤᱭᱟ᱾ ᱟᱫᱚ ᱟᱢ ᱞᱮᱠᱟᱱ ᱞᱮᱞᱦᱟ ᱫᱚ ᱚᱠᱚᱭ ᱠᱟᱱᱟ ᱠᱚ? ᱟᱨᱮ, ᱟᱯᱮ ᱱᱟᱥᱮ ᱜᱩᱱᱟᱹᱱᱚᱜ ᱯᱮ, ᱯᱟᱲᱦᱟᱣ ᱞᱤᱠᱷᱟᱹ ᱦᱮᱱᱟᱜ ᱯᱮᱭᱟ ᱥᱮ ᱵᱟᱹᱱᱩᱜ ᱯᱮᱭᱟ, ᱵᱩᱡᱷᱟᱹᱣ ᱵᱟᱝ᱾ ᱟᱵᱚ ᱥᱚᱢᱟᱡᱽ ᱛᱟᱞᱟᱨᱮ ᱢᱚᱡᱽ ᱜᱮ ᱠᱩᱲᱤ ᱠᱚ, ᱠᱚᱲᱟ ᱠᱚ, ᱠᱩᱲᱤ ᱠᱚ ᱦᱤᱡᱩᱜ ᱠᱟᱱᱟ, ᱤᱭᱩᱴᱩᱵᱽ ᱢᱟᱫᱽᱫᱷᱚᱢ ᱛᱮ ᱥᱚᱢᱟᱡᱽ ᱯᱨᱚᱛᱤ ᱠᱚ ᱨᱚᱲ ᱮᱫᱟ, ᱛᱚ ᱛᱤᱱᱟᱹᱜ ᱢᱚᱡᱽ ᱨᱟᱹᱥᱠᱟᱹ ᱠᱟᱛᱷᱟ ᱠᱟᱱᱟ᱾ ᱟᱨ ᱞᱮᱠᱤᱱ ᱠᱤᱪᱷᱩ ᱜᱟᱱ ᱦᱚᱲ ᱡᱚᱞᱚᱱ ᱠᱚ ᱟᱹᱭᱠᱟᱹᱣ ᱮᱫᱟ᱾ ᱵᱟᱵᱟᱥᱤᱨ ᱧᱟᱢ ᱯᱮ ᱟᱲᱠᱚ ᱜᱮ, ᱮᱴᱟᱜ ᱮᱴᱟᱜ ᱦᱚᱲ ᱢᱚᱱᱮᱭᱟᱹᱧ ᱠᱟᱱᱟ᱾ ᱵᱟᱵᱟᱥᱤᱨ ᱧᱟᱢ ᱯᱮ, ᱟᱯᱮ ᱠᱚ ᱞᱟᱹᱭ ᱯᱮ ᱠᱟᱱᱟ᱾ ᱧᱟᱢ ᱞᱮᱠᱷᱟᱱ ᱯᱮ ᱛᱚᱵᱮ ᱵᱩᱡᱷᱟᱹᱣᱟ, ᱫᱩᱲᱩᱵ ᱦᱚᱸᱯᱮ ᱫᱩᱲᱩᱵ ᱫᱟᱲᱮᱭᱟᱜᱼᱟ᱾ ᱯᱷᱟᱞᱛᱩ ᱯᱷᱟᱞᱛᱩ ᱡᱟᱵ ᱥᱚᱢᱟᱡᱽ ᱵᱟᱨᱮᱛᱮ ᱠᱩᱪ ᱜᱩᱱᱟᱹᱱᱚᱜ ᱛᱚᱵᱮ ᱱᱟᱦᱤ᱾ ᱵᱟᱥ ᱡᱟᱦᱟᱸᱭᱴᱟᱜ ᱨᱚᱲ ᱠᱮᱫ ᱩᱱᱤᱭᱟᱜ ᱨᱤᱯᱞᱟᱭ ᱮᱢᱟᱣᱟᱫᱮᱭᱟ, ᱡᱟᱦᱟᱸᱭᱴᱟᱜ ᱨᱚᱲ ᱠᱮᱫ ᱩᱱᱤ ᱨᱤᱯᱞᱟᱭ ᱮᱢᱟᱣᱟᱫᱮᱭᱟ᱾ ᱡᱚ ᱟᱢᱟᱜ ᱱᱤᱡᱮᱨ ᱪᱮᱫ ᱠᱟᱱ ᱛᱟᱢᱟ, ᱟᱢᱟᱜ ᱚᱥᱛᱤᱛᱣᱚ ᱪᱮᱫ ᱠᱟᱱ ᱛᱟᱢᱟ, ᱚᱱᱟ ᱱᱚᱛᱮ ᱩᱭᱩᱝ ᱠᱟᱛᱮᱢ ᱧᱮᱞ ᱛᱚᱵᱮ ᱱᱟᱦᱤ᱾ ᱤᱧᱟᱹᱜ ᱚᱥᱛᱤᱛᱣᱚ ᱪᱮᱫ ᱠᱟᱱ ᱛᱤᱧᱟᱹ, ᱤᱧ ᱚᱠᱟ ᱜᱟᱸᱰᱚ ᱨᱮᱧ ᱫᱩᱲᱩᱵ ᱟᱠᱟᱱᱟ ᱥᱮ ᱚᱠᱟ ᱵᱩᱴᱟᱹ ᱨᱮᱧ ᱫᱩᱲᱩᱵ ᱟᱠᱟᱱᱟ, ᱚᱱᱟᱢ ᱧᱮᱞᱟ ᱥᱮ ᱟᱢ ᱫᱚ ᱦᱟᱱᱮ ᱞᱟᱦᱟ ᱞᱟᱦᱟ ᱚᱠᱚᱭ ᱨᱚᱲᱮᱫ ᱠᱟᱱ ᱩᱱᱤᱢ ᱫᱟᱵᱟᱣᱮᱢ ᱠᱩᱥᱤᱥᱟ᱾ ᱟᱢ ᱫᱚ ᱱᱚᱛᱮ ᱵᱟᱢ ᱧᱮᱞ ᱠᱮᱫᱟ, ᱞᱟᱦᱟ ᱥᱮᱫ ᱧᱮᱞ ᱧᱟᱢ ᱠᱮᱫᱟ, ᱚᱱᱟᱜᱮ ᱵᱚᱞᱮ ᱟᱹᱰᱤ ᱢᱚᱡᱽ, ᱚᱱᱟᱜᱮ ᱵᱟᱹᱲᱤᱡ ᱮᱱᱟ, ᱦᱟᱹᱱᱤ ᱨᱚᱲ ᱠᱮᱫ ᱚᱱᱟᱜᱮ ᱵᱟᱹᱲᱤᱡ ᱮᱱᱟ᱾ ᱡᱮ ᱤᱧ ᱠᱟᱹᱢᱤᱭᱮᱫ ᱠᱟᱱ, ᱤᱧ ᱱᱤᱡᱮᱨᱤᱧ ᱠᱟᱹᱢᱤᱭᱮᱫ ᱠᱟᱱ, ᱚᱱᱟ ᱪᱮᱫ ᱦᱩᱭᱩᱜ, ᱪᱮᱫ ᱪᱤᱠᱟᱹᱧ ᱠᱟᱹᱢᱤᱭᱮᱫᱟ, ᱚᱱᱟ ᱵᱟᱹᱧ ᱵᱟᱲᱟᱭ ᱠᱟᱱᱟ᱾ ᱟᱨ ᱚᱠᱚᱭ ᱠᱟᱹᱢᱤᱭᱮᱫ ᱠᱟᱱ ᱥᱚᱢᱟᱡᱽ ᱯᱨᱚᱛᱤ, ᱩᱱᱤ ᱫᱚᱢ ᱧᱮᱞ ᱴᱷᱤᱠᱮ ᱠᱟᱱᱟ᱾ ᱡᱚ ᱟᱢ ᱱᱤᱡᱮᱨ ᱵᱟᱢ ᱵᱩᱡᱷᱟᱹᱣ ᱫᱟᱲᱮᱭᱟᱜ ᱠᱟᱱᱟ, ᱤᱧ ᱪᱮᱫ ᱡᱟᱭᱜᱟ ᱨᱮ ᱢᱤᱱᱟᱹᱧᱟ, ᱪᱮᱫ ᱤᱧ ᱨᱚᱲ ᱮᱫᱟ, ᱵᱟᱹᱧ ᱨᱚᱲ ᱮᱫᱟ, ᱱᱤᱭᱟᱹ ᱵᱟᱢ ᱧᱮᱞ ᱴᱷᱤᱠ ᱮᱫᱟ, ᱟᱨ ᱫᱚ ᱵᱚᱞᱮ ᱟᱢ ᱫᱚ ᱵᱤᱞᱮᱥᱤᱱᱤ ᱴᱩᱰᱩ ᱟᱢ ᱫᱚᱢ ᱮᱜᱮᱨᱮᱭᱟᱢ ᱠᱚᱢᱮᱱᱴ ᱢᱟᱫᱽᱫᱷᱚᱢ ᱛᱮ ᱥᱮ ᱵᱷᱤᱰᱤᱭᱳ ᱵᱮᱱᱟᱣ ᱠᱟᱛᱮ ᱦᱟᱱᱟ ᱱᱤᱭᱟᱹ ᱤᱭᱟᱹ᱾ ᱤᱧ ᱫᱩᱧ ᱢᱮᱱᱟ ᱵᱚᱭᱦᱟ, ᱡᱤᱛᱱᱟ ᱵᱷᱤ ᱟᱯᱮ ᱯᱟᱲᱦᱟᱣ ᱞᱤᱠᱷᱟᱹ ᱚᱞ ᱯᱟᱲᱦᱟᱣ ᱱᱟ ᱯᱮᱭᱟ ᱠᱚᱲᱟ ᱠᱚ, ᱟᱵᱚ ᱥᱚᱢᱟᱡᱽ ᱛᱟᱞᱟᱨᱮ ᱠᱩᱲᱤ ᱠᱚᱠᱚ ᱦᱤᱡᱩᱜ ᱠᱟᱱᱟ, ᱡᱟᱦᱟᱸ ᱥᱚᱢᱟᱡᱽ ᱯᱨᱚᱛᱤ ᱠᱚ ᱨᱚᱲ ᱮᱫᱟ, ᱟᱹᱰᱤ ᱠᱚᱢ ᱢᱮᱱᱟᱜ ᱠᱚᱣᱟ ᱟᱵᱚ ᱥᱚᱢᱟᱡᱽ ᱛᱟᱞᱟᱨᱮ ᱠᱩᱲᱤ ᱡᱟᱦᱟᱸ ᱥᱚᱢᱟᱡᱽ ᱞᱟᱹᱜᱤᱫ ᱛᱮ ᱨᱚᱲᱟ᱾ ᱟᱯᱮ ᱩᱱᱤ ᱜᱚᱲᱚ ᱮᱢ ᱡᱟᱹᱨᱩᱨᱤ ᱠᱟᱱ ᱛᱟᱵᱚᱱᱟ᱾ ᱛᱤᱱᱟᱹᱜ ᱯᱟᱲᱦᱟᱣ ᱞᱤᱠᱷᱟᱹ ᱠᱩᱲᱤ ᱠᱟᱱᱟ, ᱥᱤᱠᱥᱤᱛ ᱜᱮᱭᱟᱭ, ᱪᱮᱫᱟᱜ ᱨᱚᱲ ᱛᱮ ᱩᱱᱤᱭᱟᱜ ᱨᱮᱦᱮᱱ ᱥᱮᱦᱮᱱ ᱥᱮ ᱩᱱᱤᱭᱟᱜ ᱟᱱᱫᱟᱡᱽ ᱛᱮ ᱯᱩᱨᱟᱹ ᱧᱮᱞ ᱴᱷᱤᱠᱚᱜ ᱠᱟᱱᱟ᱾ ᱟᱨ ᱟᱯᱮ ᱪᱮᱫ ᱯᱮ ᱪᱮᱠᱟᱭᱮᱫᱟ? ᱵᱷᱟᱹᱲᱩᱣᱟᱹ, ᱠᱷᱟᱹᱞᱤ ᱮᱜᱮᱨ᱾ ᱵᱷᱟᱹᱲᱩᱣᱟᱹ ᱠᱷᱟᱱ ᱪᱮᱫ ᱤᱧ ᱢᱮᱛᱟᱣ ᱯᱮᱭᱟ? ᱱᱟᱥᱮ ᱵᱩᱡᱷᱟᱹᱣ ᱯᱮ, ᱟᱵᱚ ᱥᱚᱢᱟᱡᱽ ᱛᱟᱞᱟᱨᱮ ᱚᱱᱠᱟᱱ ᱢᱟᱹᱭ ᱜᱤᱫᱽᱨᱟᱹ ᱵᱟᱹᱱᱩᱜ ᱠᱚᱣᱟ ᱡᱮ ᱵᱚᱞᱮ ᱡᱟᱦᱟᱱᱟᱜ ᱟᱜᱮ ᱠᱚ ᱵᱟᱲᱦᱟᱣ᱾ ᱤᱧ ᱫᱚ ᱱᱤᱡᱮ ᱤᱭᱟᱹ ᱥᱟᱨᱦᱟᱣ ᱫᱮᱭᱟ, ᱪᱮ ᱢᱟᱹᱭ ᱜᱤᱫᱽᱨᱟᱹ ᱠᱟᱱᱟᱭ, ᱟᱵᱚ ᱥᱚᱢᱟᱡᱽ ᱛᱟᱞᱟᱨᱮ ᱵᱤᱴᱤ ᱠᱟᱱᱟᱭ, ᱥᱮ ᱵᱟᱝ? ᱩᱱᱤ ᱢᱚᱡᱽ ᱢᱚᱡᱽ ᱠᱟᱛᱷᱟᱭ ᱫᱚᱦᱚᱭᱮᱫᱟ, ᱵᱚᱞᱮ ᱟᱠᱚᱨᱮᱱ ᱡᱤᱛᱱᱟ ᱵᱷᱤ ᱟᱵᱚ ᱥᱚᱢᱟᱡᱽ ᱛᱟᱞᱟ ᱡᱤᱛᱱᱟ ᱵᱷᱤ ᱢᱟᱹᱭ ᱜᱤᱫᱽᱨᱟᱹ ᱦᱮᱱᱟᱜ ᱠᱚᱣᱟ, ᱥᱮ ᱱᱩᱭ ᱜᱤᱫᱽᱨᱟᱹ, ᱱᱩᱭ ᱵᱤᱞᱟᱥᱤᱱᱤ ᱧᱮᱞ ᱛᱮᱠᱚ ᱪᱮᱫ ᱡᱟᱦᱟᱱᱟᱜ, ᱩᱱᱤ ᱧᱮᱞ ᱛᱮᱠᱚ ᱜᱩᱸᱰᱤ ᱯᱮᱴᱚ᱾ ᱟᱢ ᱫᱚ ᱩᱱᱤ ᱯᱮ ᱫᱟᱵᱟᱣᱮᱭᱟ᱾ ᱚᱠᱚᱭ ᱥᱚᱢᱟᱡᱽ ᱯᱨᱚᱛᱤ ᱨᱮ ᱚᱠᱚᱭ, ᱪᱮᱫ ᱤᱧ ᱢᱮᱱᱟ, ᱢᱤᱫᱴᱮᱱ ᱵᱟᱹᱲᱦᱤᱭᱟᱹ ᱰᱟᱦᱟᱨ ᱨᱮ ᱠᱟᱹᱢᱤ ᱠᱳᱥᱤᱥ ᱫᱟ, ᱯᱟᱹᱦᱞᱤ ᱠᱟᱫᱚᱢ ᱢᱤᱫᱴᱮᱱ ᱮ ᱫᱚᱦᱚᱭ ᱢᱮᱱ ᱫᱟ᱾ ᱛᱚ ᱩᱱᱤ ᱵᱤᱞᱟᱹᱥᱤᱱᱤ ᱴᱩᱰᱩ ᱧᱮᱞᱛᱮ ᱟᱭᱢᱟ ᱠᱚ ᱢᱟᱹᱭ ᱜᱤᱫᱽᱨᱟᱹ ᱠᱚ ᱱᱩᱭ ᱞᱮᱠᱟ ᱛᱮᱠᱚ ᱨᱚᱲ ᱫᱟᱲᱮᱭᱟᱜᱼᱟ᱾ ᱨᱚᱲ ᱞᱮᱠᱷᱟᱡ ᱠᱚ, ᱢᱟᱹᱭ ᱜᱤᱫᱽᱨᱟᱹ ᱠᱚ ᱨᱚᱲ ᱞᱮᱠᱷᱟᱡ ᱠᱚ ᱥᱤᱠᱥᱤᱛᱚᱜ ᱟᱠᱚ, ᱟᱵᱚ ᱥᱚᱢᱟᱡᱽ ᱨᱮᱠᱚ ᱛᱟᱦᱮᱱᱟ, ᱥᱮ ᱟᱭᱢᱟ ᱞᱮᱠᱟᱱᱟᱜ ᱠᱟᱹᱢᱤ ᱠᱚ ᱦᱚᱨᱟ ᱠᱚ ᱞᱟᱦᱟᱭᱟ᱾ ᱟᱨ ᱞᱮᱠᱤᱱ ᱟᱯᱮ ᱫᱚ ᱵᱤᱞᱟᱥᱤᱱᱤ ᱴᱩᱰᱩ ᱯᱮ ᱧᱮᱞ ᱧᱟᱢᱮ ᱠᱟᱱᱟ᱾ ᱟᱯᱮ ᱵᱷᱚᱵᱤᱥ ᱧᱮᱞ ᱯᱮ, ᱱᱩᱭ ᱢᱟᱫᱽᱫᱷᱚᱢ ᱛᱮ ᱵᱤᱞᱟᱥᱤᱱᱤ ᱴᱩᱰᱩ ᱟᱜᱮ ᱱᱤᱛᱚᱜ ᱢᱚᱡᱽ ᱢᱚᱡᱽ ᱠᱟᱛᱷᱟᱭ ᱨᱚᱲᱮᱫ ᱠᱟᱱ, ᱱᱩᱭ ᱢᱟᱫᱽᱫᱷᱚᱢ ᱛᱮ ᱛᱤᱱᱟᱹᱜ ᱢᱚᱡᱽ ᱢᱚᱡᱽ ᱠᱟᱛᱷᱟ ᱦᱩᱭᱩᱜᱼᱟ᱾ ᱱᱩᱭ ᱧᱮᱞᱛᱮ ᱟᱭᱢᱟ ᱞᱮᱠᱟᱱ ᱢᱟᱹᱭ ᱜᱤᱫᱽᱨᱟᱹ ᱠᱚ ᱦᱤᱡᱩᱜᱼᱟ ᱥᱳᱥᱟᱞ ᱢᱤᱰᱤᱭᱟ ᱨᱮ, ᱥᱚᱢᱟᱡᱽ ᱨᱮ ᱡᱟᱦᱟᱱᱟᱜ ᱨᱚᱲ ᱞᱟᱹᱜᱤᱫ, ᱟᱣᱟᱡᱽ ᱞᱟᱹᱜᱤᱫ᱾ ᱟᱵᱚ ᱥᱚᱢᱟᱡᱽ ᱨᱮᱦᱚᱸ ᱧᱮᱞᱮᱫ ᱠᱚᱜᱮᱭᱟ, ᱡᱟᱦᱟᱸᱭ ᱡᱮ ᱨᱚᱲ ᱫᱟᱲᱮᱭᱟᱜ ᱠᱟᱱ ᱜᱮᱭᱟ ᱠᱚ, ᱚᱱᱠᱟ ᱠᱚ ᱢᱟᱹᱭ ᱜᱤᱫᱽᱨᱟᱹ ᱫᱚᱠᱚ, ᱠᱩᱲᱤ ᱠᱚ ᱨᱚᱲ ᱫᱟᱲᱮᱭᱟᱜ ᱠᱟᱱᱟ? ᱵᱟᱝ᱾ ᱢᱤᱫᱴᱮᱱ ᱢᱮᱱᱟᱭ ᱵᱤᱞᱟᱥᱤᱱᱤ ᱴᱩᱰᱩᱭ ᱨᱚᱲᱮᱫ ᱠᱟᱱ ᱠᱷᱟᱱ ᱫᱚ ᱡᱚᱞᱚᱱ ᱯᱮ ᱟᱹᱭᱠᱟᱹᱣ ᱮᱫᱟ᱾ ᱟᱯᱮ ᱞᱮᱠᱟᱱ ᱞᱚᱰᱚᱭᱚᱜ ᱫᱚ ᱚᱠᱚᱭ ᱠᱟᱱᱟ ᱠᱚ?